ᱪᱮᱫ ᱨᱮᱱᱟᱜ? ᱵᱟᱠᱷᱟᱱ ᱮᱲᱮ ᱠᱟᱛᱷᱟ ᱛᱮᱫᱚ ᱵᱟᱹᱠᱤᱱ ᱵᱷᱟᱭᱨᱟᱞ ᱠᱤᱧᱟ ᱥᱮ? ᱱᱚᱣᱟ ᱫᱚ ᱧᱮᱞᱚᱜ ᱠᱟᱱᱟ ᱛᱚ, ᱮᱲᱮ ᱠᱟᱛᱷᱟ ᱛᱮᱠᱤᱱ ᱵᱷᱟᱭᱨᱟᱞ ᱟᱠᱟᱫᱤᱧᱟ᱾ ᱫᱤᱥᱚᱢ ᱦᱚᱲ ᱮᱲᱮ ᱠᱟᱛᱷᱟ ᱛᱮᱠᱤᱱ ᱵᱩᱡᱷᱟᱹᱣᱮᱫ ᱠᱚᱣᱟ᱾ ᱤᱧᱟᱹᱜ ᱢᱟ ᱠᱟᱹᱢᱤ ᱜᱮ ᱵᱟᱝ ᱦᱩᱭ ᱟᱠᱟᱱᱟ᱾ ᱦᱟᱨᱟᱣ ᱮᱱᱟᱹᱧ ᱥᱮᱧ ᱡᱤᱛᱟᱹᱣ ᱮᱱᱟ, ᱱᱚᱣᱟ ᱜᱮ ᱵᱟᱭ ᱫᱮᱠᱷᱟᱣ ᱫᱟᱲᱮᱭᱟᱫᱟ, ᱟᱲᱟᱜ ᱠᱤᱫᱤᱧᱟ ᱪᱮᱫᱟᱜ? ᱥᱮ ᱥᱟᱶᱛᱟ ᱮᱵᱷᱮᱱ ᱜᱮ ᱞᱟᱦᱟ ᱫᱚ ᱪᱟᱞᱟᱣ ᱛᱚᱨᱟ ᱫᱚ ᱮᱵᱷᱮᱱᱮ ᱛᱟᱦᱮᱸ ᱠᱟᱱᱛᱮ ᱮᱰᱵᱷᱮᱴᱟᱭᱤᱡᱽ ᱠᱮᱫᱟᱭ ᱡᱮ ᱪᱚᱢᱯᱟ ᱴᱩᱰᱩ ᱩᱫᱩᱜᱟᱭ ᱵᱚᱸᱜᱟ ᱫᱟᱲᱮ, ᱟᱨ ᱛᱟᱭᱚᱢ ᱛᱮᱫᱚᱭ ᱡᱟᱹᱯᱤᱫ ᱠᱮᱫᱟᱭ᱾ ᱥᱮ ᱡᱟᱹᱯᱤᱫ ᱠᱟᱛᱮ ᱱᱚᱣᱟ ᱫᱚᱭ ᱠᱩᱠᱢᱩ ᱧᱟᱢ ᱠᱮᱫᱟᱭ ᱡᱮ ᱪᱚᱢᱯᱟ ᱫᱚᱭ ᱦᱟᱨᱟᱣ ᱟᱠᱟᱱᱟ, ᱚᱱᱟ ᱛᱮᱠᱤᱱ ᱟᱲᱟᱜ ᱠᱮᱫ᱾ ᱟᱡ ᱡᱩᱫᱤ ᱦᱤᱡᱩᱜ ᱟᱭ ᱤᱧᱟᱹᱜ ᱛᱷᱟᱱ, ᱦᱮᱸ᱾ ᱟᱡ ᱞᱟᱦᱟᱧ ᱪᱮᱠᱮᱭᱟ ᱪᱮᱫ ᱢᱮᱱᱟᱜᱼᱟ ᱟᱭᱟᱜ ᱥᱚᱨᱤᱨ ᱨᱮ᱾ ᱡᱩᱫᱤ ᱠᱮᱢᱤᱠᱮᱞ ᱤᱧ ᱧᱟᱢᱟ, ᱦᱮᱸ, ᱵᱳᱭᱜᱟᱱᱤᱠ ᱦᱚᱲ ᱫᱚ ᱠᱮᱢᱤᱠᱮᱞ ᱛᱟᱦᱮᱱ ᱛᱟᱠᱚᱣᱟ᱾ ᱡᱩᱫᱤ ᱠᱮᱢᱤᱠᱮᱞ ᱤᱧ ᱧᱟᱢᱟ, ᱠᱤᱱᱛᱩ ᱵᱚᱸᱜᱟ ᱫᱟᱲᱮ ᱫᱚ ᱵᱟᱹᱧ ᱫᱮᱠᱷᱟᱣᱟ, ᱩᱱᱫᱚ ᱪᱚᱢᱯᱟᱣᱟᱜ ᱫᱟᱲᱮ ᱫᱮᱠᱷᱟᱣᱟᱭ᱾ ᱢᱟᱱᱮ ᱪᱚᱢᱯᱟᱣᱟᱜ ᱫᱟᱲᱮ ᱢᱟᱱᱮ ᱩᱱᱫᱚ ᱤᱧ ᱫᱚ ᱯᱟᱜᱽᱞᱟ ᱜᱟᱲᱚ ᱛᱮᱜᱤᱧ ᱫᱟᱞ ᱥᱟᱢᱵᱟᱣᱮᱭᱟ᱾ ᱩᱱᱤ ᱫᱚ ᱯᱟᱜᱽᱞᱟ ᱟᱠᱟᱱᱟᱭ ᱡᱮ ᱦᱟᱹᱱᱤ ᱪᱷᱚᱵᱚᱞᱮᱭᱟ, ᱱᱩᱭ ᱪᱷᱚᱵᱚᱞᱮᱭᱟ᱾ ᱫᱤᱫᱤ, ᱮᱛᱚᱦᱚᱵ ᱨᱮ ᱡᱚᱦᱟᱨ ᱜᱮ᱾ ᱦᱮᱞᱳ᱾ Hello, hello. ᱦᱮᱸ ᱫᱤᱫᱤ, ᱡᱚᱦᱟᱨ ᱜᱮ᱾ ᱡᱚᱦᱟᱨ ᱜᱮ᱾ ᱦᱮᱸ, ᱟᱫᱚ ᱱᱟᱥᱮᱱᱟᱜ ᱩᱯᱨᱩᱢ ᱮᱢ ᱮᱢ ᱞᱮᱠᱷᱟᱱ ᱱᱟᱯᱟᱭ ᱠᱚᱜᱼᱟ᱾ ᱦᱮᱞᱳ᱾ ᱦᱮᱸ, ᱞᱟᱹᱭᱫᱟᱹᱧ ᱱᱟᱥᱮᱱᱟᱜ ᱩᱯᱨᱩᱢ ᱮᱢ ᱮᱢ ᱞᱮᱠᱷᱟᱱ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱪᱚᱢᱯᱟ ᱴᱩᱰᱩ ᱟᱨ ᱟᱹᱛᱩ ᱛᱤᱧ ᱫᱚ ᱜᱟᱞᱟᱭ ᱨᱚᱜᱷᱩᱱᱟᱛᱷ, ᱢᱟᱱᱮ ᱦᱚᱲ ᱛᱮᱫᱚ ᱠᱚ ᱢᱮᱛᱟᱜᱼᱟ ᱨᱚᱜᱷᱩᱱᱟᱛᱷᱯᱩᱨ, ᱟᱨ ᱫᱤᱠᱩ ᱛᱮᱫᱚ ᱠᱚ ᱢᱮᱛᱟᱜᱼᱟ ᱨᱚᱜᱷᱩᱱᱟᱛᱷᱯᱩᱨ, ᱟᱨ ᱦᱚᱲ ᱛᱮᱫᱚ ᱠᱚ ᱢᱮᱛᱟᱜᱼᱟ ᱜᱟᱞᱟᱭ ᱨᱚᱜᱷᱩᱱᱟᱛᱷ᱾ ᱮᱠᱟᱞ᱾ ᱚᱠᱟ ᱰᱤᱥᱴᱤᱠ ᱦᱟᱸᱜ ᱧᱩᱨᱩᱜ ᱠᱟᱱᱟ? ᱱᱚᱣᱟ ᱫᱚ ᱵᱟᱸᱠᱩᱲᱟ᱾ ᱵᱟᱸᱠᱩᱲᱟ᱾ ᱮᱠᱟᱞ, ᱟᱫᱚ ᱦᱟᱸᱜ ᱚᱱᱮ ᱡᱟᱦᱟᱸ ᱞᱮᱠᱟ ᱯᱮ ᱥᱮᱱ ᱞᱮᱱᱟ ᱯᱮ ᱨᱚᱵᱤᱱ ᱦᱮᱢᱵᱨᱚᱢ ᱴᱷᱮᱱ, ᱚᱸᱰᱮ ᱢᱤᱫᱴᱟᱝ ᱪᱮᱞᱮᱧᱡᱽ ᱯᱮ ᱫᱚᱦᱚ ᱞᱮᱫᱟ ᱵᱚᱸᱜᱟ ᱫᱟᱲᱮ ᱫᱮᱠᱷᱟᱣ ᱞᱟᱹᱜᱤᱫ, ᱟᱨ ᱚᱱᱟ ᱠᱚ ᱤᱫᱤ ᱠᱟᱛᱮ ᱱᱤᱛᱚᱜ ᱧᱮᱞᱚᱜ ᱠᱟᱱᱟ ᱟᱢᱟᱜ ᱧᱩᱛᱩᱢ ᱦᱚᱸ ᱥᱟᱢᱟᱝ ᱨᱮ ᱦᱤᱡᱩᱜ ᱠᱟᱱᱟ ᱥᱮ ᱠᱚᱞ ᱨᱮᱠᱚᱨᱰᱤᱝ ᱠᱚ᱾ ᱟᱫᱚ ᱱᱟᱥᱮᱱᱟᱜ ᱜᱷᱚᱴᱚᱱᱟᱢ ᱞᱟᱹᱭᱟ ᱞᱮᱠᱷᱟᱱ ᱵᱮᱥ ᱠᱚᱜᱼᱟ᱾ ᱤᱧ ᱫᱚ ᱠᱟᱛᱷᱟ ᱛᱟᱦᱮᱸ ᱠᱟᱱᱟ ᱡᱮ ᱢᱚᱫᱚᱱ ᱟᱞᱟᱠ ᱮ ᱩᱫᱩᱜᱟ, ᱤᱧ ᱟᱞᱟᱠ ᱤᱧ ᱩᱫᱩᱜᱟ᱾ ᱦᱮᱸ᱾ ᱢᱚᱫᱚᱱ ᱟᱨ ᱢᱚᱫᱚᱱ ᱩᱫᱩᱜᱟᱭ᱾ ᱟᱨ ᱤᱧ ᱪᱚᱢᱯᱟ ᱫᱟᱲᱮᱧ ᱩᱫᱩᱜᱟ᱾ ᱟᱞᱟᱠ ᱜᱮ ᱛᱟᱦᱮᱸ ᱠᱟᱱᱟ᱾ ᱦᱮᱸ᱾ ᱠᱟᱛᱷᱟ ᱫᱚ ᱱᱚᱣᱟ ᱜᱮ ᱛᱟᱦᱮᱸ ᱠᱟᱱᱟ ᱡᱮ ᱨᱩᱵᱤᱱᱮ ᱞᱟᱹᱭ ᱫᱟᱭ, ᱡᱟᱦᱟᱸᱭ ᱵᱚᱸᱜᱟ ᱫᱟᱲᱮ ᱯᱮ ᱩᱫᱩᱜᱟ, ᱦᱤᱡᱩᱜ ᱯᱮ᱾ ᱟᱡ ᱫᱚ ᱵᱟᱭ ᱤᱫᱤ ᱟᱠᱟᱫ ᱞᱮᱭᱟ᱾ ᱟᱡ ᱡᱚᱠᱷᱚᱱᱮ ᱵᱷᱟᱭᱨᱟᱞ ᱟᱠᱟᱫᱟᱭ ᱡᱮ ᱡᱟᱦᱟᱸᱭ ᱵᱚᱸᱜᱟ ᱫᱟᱲᱮ ᱫᱮᱠᱷᱟᱣ ᱫᱟᱲᱮᱭᱟᱜᱼᱟᱭ, ᱫᱮᱠᱷᱟᱣ ᱢᱟᱭ᱾ ᱛᱟᱦᱞᱮ ᱴᱷᱤᱠ ᱜᱮᱭᱟ, ᱤᱧ ᱦᱚᱧ ᱟᱡ ᱥᱟᱝ ᱛᱟᱦᱞᱮᱧ ᱠᱟᱛᱷᱟ ᱠᱮᱫᱟ ᱡᱮ ᱦᱮᱸ, ᱤᱧ ᱫᱚ ᱛᱟᱱᱛᱨᱤᱠ ᱦᱚᱸ ᱵᱟᱝ ᱠᱟᱹᱱᱟᱹᱧ, ᱥᱮ ᱡᱟᱱ ᱜᱩᱨᱩ ᱦᱚᱸ ᱵᱟᱝ ᱠᱟᱹᱱᱟᱹᱧ, ᱥᱮ ᱚᱡᱷᱟ ᱦᱚᱸ ᱵᱟᱝ ᱠᱟᱹᱱᱟᱹᱧ᱾ ᱤᱧ ᱫᱚᱵᱟ ᱥᱮᱵᱟᱭᱤᱧ, ᱡᱮ ᱵᱚᱸᱜᱟ ᱫᱷᱚᱨᱚᱱᱮ ᱦᱤᱡᱩᱜ ᱛᱤᱧᱟᱹ, ᱤᱧ ᱫᱚ ᱰᱟᱭᱨᱮᱠᱴ ᱵᱚᱸᱜᱟ ᱠᱟᱛᱮ ᱜᱤᱧ ᱦᱤᱡᱩᱜᱼᱟ᱾ ᱛᱟᱦᱞᱮ ᱤᱧ ᱫᱚ ᱵᱚᱸᱜᱟ ᱫᱟᱲᱮ, ᱤᱧ ᱫᱚ ᱢᱚᱱᱛᱚᱨᱚ ᱠᱚᱫᱚ ᱪᱮᱫ ᱦᱚᱸ ᱵᱟᱹᱧ ᱵᱟᱲᱟᱭᱟ, ᱡᱟᱫᱩ ᱴᱚᱱᱟ ᱪᱮᱫ ᱦᱚᱸ ᱵᱟᱹᱧ ᱵᱟᱲᱟᱭᱟ᱾ ᱤᱧ ᱫᱚ ᱠᱷᱟᱹᱞᱤ ᱵᱚᱸᱜᱟ ᱫᱟᱲᱮ᱾ ᱡᱮ ᱵᱚᱸᱜᱟ ᱫᱟᱲᱮᱧ ᱫᱮᱠᱷᱟᱣᱟ ᱡᱮ ᱤᱧ ᱨᱩᱣᱟᱹ ᱦᱚᱲ ᱫᱚ ᱟᱫᱷ ᱜᱷᱚᱱᱴᱟ ᱥᱮ 1.5 ᱜᱷᱚᱱᱴᱟ ᱛᱮᱫᱚᱧ ᱜᱚᱡ ᱫᱟᱲᱮᱭᱟᱠᱚᱣᱟ᱾ ᱱᱚᱣᱟ ᱠᱟᱛᱷᱟ ᱛᱟᱦᱮᱸ ᱠᱟᱱᱟ᱾ ᱦᱮᱸ᱾ ᱛᱟᱦᱞᱮ ᱨᱚᱵᱤᱱᱮ ᱞᱟᱹᱭ ᱠᱮᱫᱟᱭ, ᱡᱩᱫᱤᱢ ᱵᱷᱟᱜᱮ ᱫᱟᱲᱮᱭᱟᱠᱚᱣᱟ, ᱛᱟᱦᱞᱮ ᱫᱮᱠᱷᱟᱜ ᱢᱮ᱾ ᱟᱫᱚᱧ ᱢᱮᱱᱫᱟ, ᱚᱱᱟ ᱦᱚᱸ ᱪᱮᱞᱮᱧᱡᱽ ᱫᱚ ᱵᱟᱹᱧ ᱮᱢᱟᱢ ᱠᱟᱱᱟ᱾ ᱫᱟᱲᱮᱭᱟᱜ ᱨᱮᱦᱚᱸᱧ ᱴᱷᱤᱠ ᱜᱮᱭᱟ, ᱟᱨ ᱵᱟᱹᱧ ᱫᱟᱲᱮᱭᱟᱜ ᱨᱮᱦᱚᱸ ᱴᱷᱤᱠ ᱜᱮᱭᱟ, ᱠᱤᱱᱛᱩᱧ ᱫᱮᱠᱷᱟᱣᱟᱢᱟ᱾ ᱟᱢ ᱡᱩᱫᱤ ᱱᱚᱣᱟ ᱵᱟᱢ ᱵᱤᱥᱥᱟᱹᱥᱚᱜ ᱠᱟᱱᱟ, ᱠᱤᱱᱛᱩ ᱡᱩᱫᱤᱧ ᱫᱮᱠᱷᱟᱣ ᱫᱟᱲᱮᱭᱟᱢᱟ, ᱵᱤᱥᱥᱟᱹᱥᱮᱢ ᱟᱹᱜᱩ ᱫᱟᱲᱮᱭᱟᱜᱼᱟ᱾ ᱛᱟᱦᱞᱮ ᱚᱱᱠᱟ ᱞᱮᱠᱟᱛᱤᱧ ᱪᱟᱞᱟᱣ ᱞᱮᱱ ᱛᱟᱦᱮᱱᱟ᱾ ᱟᱫᱚ ᱪᱟᱞᱟᱣᱮᱱ ᱠᱷᱟᱱᱤᱧ, ᱟᱫᱚᱭ ᱞᱟᱹᱭᱫᱟᱭ, ᱟᱨ ᱞᱟᱦᱟ ᱦᱚᱸ ᱠᱟᱛᱷᱟ ᱛᱟᱦᱮᱸ ᱠᱟᱱᱟ ᱡᱮ ᱢᱚᱬᱮ ᱜᱚᱴᱟᱝ ᱜᱤᱫᱽᱨᱟᱹᱧ ᱟᱹᱜᱩᱣᱟᱢᱟ, ᱟᱢ ᱢᱤᱫᱴᱟᱝ ᱨᱮᱦᱚᱸ ᱛᱚᱢ ᱵᱷᱟᱜᱮ ᱫᱟᱲᱮᱭᱟᱭᱟ᱾ ᱡᱩᱫᱤ ᱵᱚᱸᱜᱟ ᱫᱟᱲᱮ ᱢᱮᱱᱟᱜ ᱟᱠᱟᱫ ᱛᱟᱢᱟ, ᱛᱟᱦᱞᱮ ᱢᱤᱫᱴᱟᱝ ᱨᱮᱦᱚᱸᱢ ᱵᱷᱟᱜᱮ ᱫᱟᱲᱮᱭᱟᱭᱟ᱾ ᱤᱧ ᱠᱟᱛᱷᱟᱧ ᱮᱢᱟᱫᱮᱭᱟ, ᱦᱮᱸ, ᱵᱷᱟᱜᱮ ᱫᱟᱲᱮᱭᱟᱭ᱾ ᱟᱨ 1.5 ᱜᱷᱚᱱᱴᱟ ᱤᱭᱟᱹᱛᱮ ᱤᱧ 5 ᱜᱷᱚᱱᱴᱟ ᱥᱚᱢᱚᱭᱤᱧ ᱮᱢᱟᱢᱟ᱾ ᱦᱮᱸ, ᱴᱷᱤᱠ ᱜᱮᱭᱟᱧ ᱪᱟᱞᱟᱜᱼᱟ᱾ ᱛᱟᱦᱞᱮ ᱪᱟᱞᱟᱣ ᱮᱱᱟᱹᱧ ᱢᱚᱫᱚᱱ ᱛᱟᱠᱚ ᱥᱟᱶ᱾ ᱢᱚᱫᱚᱱ ᱴᱷᱮᱱ ᱠᱷᱚᱱᱟᱜ ᱜᱮ ᱢᱤᱫᱴᱮᱱ ᱥᱮᱱ ᱫᱚ ᱟᱡ ᱥᱟᱞᱟᱜ ᱫᱚ᱾ ᱛᱟᱦᱞᱮ ᱢᱚᱫᱚᱱ ᱛᱟᱠᱚ ᱥᱟᱶ ᱤᱧ ᱪᱟᱞᱟᱣ ᱮᱱᱟ᱾ ᱟᱫᱚ ᱚᱸᱰᱮ ᱢᱚᱫᱚᱱ ᱞᱟᱦᱟ ᱠᱟᱛᱷᱟᱭ ᱮᱢ ᱠᱟᱫᱟ, ᱢᱚᱫᱚᱱᱟᱜ ᱞᱟᱦᱟ ᱦᱩᱭᱱᱟ᱾ ᱦᱩᱭᱱᱟ, ᱟᱹᱰᱤ 2 ᱜᱷᱚᱱᱴᱟ ᱫᱷᱚᱨᱮ ᱤᱭᱟᱹ ᱠᱮᱫᱟᱭ᱾ ᱛᱟᱦᱞᱮ ᱛᱟᱹᱣ ᱨᱮᱦᱚᱸ ᱛᱤᱱᱟᱹᱜ ᱤᱭᱩᱴᱩᱵᱽ ᱵᱟᱞᱟ ᱠᱚ ᱛᱟᱦᱮᱸ ᱠᱟᱱᱟ, ᱟᱡ ᱮ ᱛᱟᱦᱮᱸ ᱠᱟᱱᱟᱭ, ᱟᱡ ᱜᱚᱲᱚᱢ ᱵᱟᱵᱟ, ᱟᱡ ᱜᱚᱲᱚᱢ ᱟᱭᱳ, ᱩᱱᱠᱤᱱ ᱦᱚᱸᱠᱤᱱ ᱛᱟᱦᱮᱸ ᱠᱟᱱᱟ᱾ ᱡᱚᱛᱚ ᱜᱤᱧ ᱠᱚᱥᱟᱢᱩᱫᱤ ᱟᱠᱟᱫ ᱠᱚᱣᱟ, ᱤᱧᱟᱹᱜ ᱫᱚ ᱛᱤᱨᱮ ᱦᱩᱭᱩᱜᱼᱟ ᱠᱷᱮᱞ ᱫᱚ? ᱤᱧᱟᱹᱜ ᱠᱷᱮᱞ ᱫᱚ ᱛᱤᱨᱮ ᱦᱩᱭᱩᱜᱼᱟ? ᱛᱟᱦᱞᱮ ᱨᱚᱵᱤᱱ ᱪᱮᱫ ᱦᱚᱸ ᱵᱟᱭ ᱨᱚᱲᱟᱜ ᱛᱤᱧᱟᱭ᱾ ᱡᱮ ᱚᱠᱚᱭ ᱦᱚᱸ ᱪᱮᱫ ᱦᱚᱸ ᱵᱟᱠᱚ ᱨᱚᱲᱟᱜ ᱛᱤᱧᱟ ᱡᱮ ᱱᱩᱭ ᱫᱚ ᱠᱷᱮᱞ, ᱥᱟᱱᱟᱢ ᱠᱚᱢᱟ ᱡᱚᱛᱚᱧ ᱤᱫᱤ ᱠᱟᱜᱼᱟ᱾ ᱤᱧ ᱢᱟ ᱨᱮᱰᱤ ᱠᱟᱛᱮᱧ ᱪᱟᱞᱟᱣ ᱠᱟᱱᱟ ᱡᱮᱧ ᱩᱫᱩᱜᱟ ᱵᱚᱸᱜᱟ ᱫᱟᱲᱮ᱾ ᱛᱟᱦᱞᱮ ᱚᱱᱟ ᱛᱚ ᱵᱟᱹᱧ ᱵᱟᱹᱜᱤ ᱦᱚᱴᱚᱣᱟᱜᱼᱟ, ᱤᱫᱤ ᱛᱤᱧᱟᱹᱧ᱾ ᱤᱧ ᱫᱚ ᱟᱞᱟᱜᱽ ᱛᱤᱧ ᱩᱫᱩᱜᱟ, ᱡᱮᱦᱮᱛᱩ ᱤᱧ ᱫᱚ ᱢᱚᱫᱚᱱ ᱥᱟᱝ ᱫᱚ ᱵᱟᱹᱱᱩᱜ ᱜᱤᱧᱟ ᱡᱚᱯᱲᱟᱣ ᱨᱮᱫᱚ᱾ ᱛᱟᱦᱞᱮ ᱢᱚᱫᱚᱱ ᱦᱚᱸ, ᱤᱧ ᱫᱚ ᱢᱚᱫᱚᱱᱤᱡ ᱥᱤᱥᱥᱚ ᱦᱚᱸ ᱵᱟᱝ ᱠᱟᱹᱱᱟᱹᱧ, ᱟᱨ ᱢᱚᱫᱚᱱᱟᱜ ᱥᱤᱠᱠᱟᱹ ᱦᱚᱸ ᱵᱟᱝ ᱠᱟᱹᱱᱟᱹᱧ, ᱡᱚᱯᱲᱟᱜ ᱟᱹᱧ ᱪᱮᱫᱟᱜ? ᱟᱨ ᱤᱧ ᱫᱚᱧ ᱟᱞᱟᱜᱽ ᱜᱮᱭᱟ᱾ ᱫᱤᱭᱮ ᱤᱧ ᱡᱷᱚᱛᱚ ᱦᱚᱲ ᱜᱤᱧ ᱢᱮᱛᱟ ᱠᱚ ᱠᱟᱱᱟ, ᱥᱟᱶᱛᱟ ᱮᱵᱷᱮᱱ ᱤᱧ ᱢᱮᱱ ᱠᱟᱣᱫᱮᱭᱟ, ᱡᱷᱚᱛᱚ ᱦᱚᱲ ᱜᱤᱧ ᱢᱮᱱ ᱠᱟᱣᱫᱮᱭᱟ ᱡᱮ ᱤᱧ ᱛᱤᱨᱮᱯᱮ ᱩᱫᱩᱜ ᱦᱚᱪᱚᱧᱟ ᱟᱨ ᱛᱤᱨᱮ ᱤᱧ ᱫᱚᱧ ᱫᱮᱠᱷᱟᱣᱟ᱾ ᱫᱤᱭᱮ ᱞᱟᱹᱭᱫᱟᱭ, ᱱᱤᱛᱚᱜ ᱫᱚ ᱜᱤᱫᱽᱨᱟᱹ ᱵᱟᱹᱱᱩᱜ ᱠᱚᱣᱟ, ᱨᱩᱣᱟᱹ ᱜᱤᱫᱽᱨᱟᱹ ᱡᱚᱛᱚ ᱠᱚ ᱪᱟᱞᱟᱣ ᱟᱠᱟᱱᱟ᱾ ᱢᱚᱫᱚᱱ ᱟᱹᱰᱤ ᱜᱷᱟᱹᱲᱤᱡ ᱩᱫᱩᱜ ᱠᱮᱫᱟᱭ, ᱡᱷᱚᱛᱚ ᱠᱚ ᱪᱟᱞᱟᱣ ᱟᱠᱟᱱᱟ᱾ ᱟᱫᱚ ᱤᱧ ᱫᱚ ᱪᱮᱫᱟᱜ ᱠᱚ ᱪᱟᱞᱟᱜᱼᱟ? ᱟᱢ ᱫᱚ ᱠᱟᱛᱷᱟᱢ ᱮᱢ ᱟᱠᱟᱫᱟ ᱡᱮ ᱨᱩᱣᱟᱹ ᱜᱤᱫᱽᱨᱟᱹ ᱤᱧ ᱟᱹᱜᱩᱣᱟᱢᱟ, ᱟᱢ ᱪᱮᱫᱟᱜ ᱮᱢ ᱪᱟᱞᱟᱣ ᱦᱚᱪᱚ ᱠᱚᱣᱟ? ᱟᱢ ᱵᱮᱛᱚᱱ ᱫᱤᱭᱮ ᱫᱚᱦᱚ ᱦᱩᱭ ᱠᱚᱜ ᱛᱟᱢᱟ᱾ ᱵᱮᱛᱚᱱ ᱫᱤᱭᱮ ᱫᱚᱦᱚ ᱦᱩᱭ ᱠᱚᱜ ᱛᱟᱢᱟ᱾ ᱛᱟᱦᱞᱮ ᱩᱱᱤ ᱫᱚ ᱞᱟᱹᱭᱫᱟ ᱵᱟᱝ, ᱟᱫᱚᱧ ᱞᱟᱹᱭᱫᱟ ᱛᱟᱦᱞᱮ ᱱᱚᱰᱮ ᱫᱚ ᱟᱹᱭᱩᱵ ᱮᱱᱟ, ᱪᱚᱞᱚ ᱟᱛᱳ ᱥᱮᱫ ᱨᱮᱜᱮ ᱤᱧ ᱟᱹᱜᱩᱣᱟᱹᱧ ᱯᱮ, ᱤᱧᱤᱧ ᱩᱫᱩᱜ ᱦᱚᱴᱚ ᱠᱟᱜᱼᱟ᱾ ᱦᱮᱸ, ᱦᱟᱨᱟᱜ ᱡᱤᱛᱟᱹ ᱢᱤᱫᱴᱟᱝ ᱡᱟᱦᱟᱱᱟᱜ ᱜᱮ᱾ ᱤᱧ ᱵᱟᱹᱧ ᱞᱟᱹᱭ ᱠᱟᱫᱟ, ᱚᱱᱟ ᱦᱚᱸ ᱵᱟᱹᱧ ᱞᱟᱹᱭ ᱠᱟᱫᱟ ᱡᱮ ᱤᱧ ᱡᱤᱛᱟᱹᱜ ᱜᱤᱭᱟᱹᱧ ᱢᱮᱱᱛᱮ, ᱡᱮ ᱤᱧ ᱦᱟᱨᱟᱜ ᱜᱮᱭᱟ ᱢᱮᱱᱛᱮ, ᱱᱚᱣᱟ ᱦᱚᱸ ᱠᱟᱛᱷᱟ ᱫᱚ ᱵᱟᱝ ᱛᱟᱦᱮᱸ ᱠᱟᱱᱟ᱾ ᱤᱧ ᱞᱟᱹᱭ ᱫᱟᱹᱧ ᱦᱟᱨᱟᱜ ᱡᱤᱛᱟᱹᱜ ᱤᱧ ᱩᱫᱩᱜ ᱦᱚᱴᱚ ᱠᱟᱜ ᱟᱹᱧ᱾ ᱠᱳᱱᱳ ᱤᱭᱟᱹ ᱵᱟᱹᱱᱩᱜᱼᱟ᱾ ᱛᱟᱦᱞᱮ ᱪᱟᱞᱟᱣ ᱱᱟᱞᱮ ᱟᱠᱚᱣᱟᱜ ᱠᱮᱞᱟᱵ ᱚᱲᱟᱜ᱾ ᱢᱟᱴᱷ ᱨᱮᱞᱮ ᱤᱭᱟᱹᱭᱮᱫ ᱛᱟᱦᱮᱸᱫ, ᱚᱱᱟ ᱫᱚ ᱩᱫᱩᱜ ᱮᱫ ᱛᱟᱦᱮᱸᱫ᱾ ᱪᱟᱞᱟᱣ ᱱᱟᱞᱮ ᱠᱮᱞᱟᱵ ᱚᱲᱟᱜ, ᱱᱚᱣᱟ ᱠᱟᱛᱷᱟᱧ ᱞᱟᱹᱭ ᱠᱮᱫᱟ᱾ ᱟᱫᱚ ᱴᱤᱭᱩᱥᱚᱱ ᱡᱷᱚᱛᱚ ᱠᱚ ᱪᱟᱞᱟᱣ ᱠᱟᱱᱟ, ᱜᱤᱫᱽᱨᱟᱹ ᱵᱟᱹᱧ ᱧᱟᱢ ᱠᱚᱣᱟ᱾ ᱟᱢ ᱫᱚ ᱱᱤᱛᱚᱜ ᱯᱟᱸᱡᱟ ᱠᱚᱢ᱾ ᱟᱢ ᱫᱚ ᱠᱟᱛᱷᱟ ᱢᱮᱱᱟᱜᱼᱟ ᱩᱱᱫᱤᱱ ᱠᱷᱚᱱᱟᱜ, ᱟᱢ ᱪᱮᱫᱟᱜ ᱮᱢ ᱪᱟᱞᱟᱣ ᱦᱚᱪᱚ ᱟᱠᱚᱣᱟ? ᱟᱢ ᱛᱚ ᱵᱮᱛᱚᱱ ᱫᱚᱦᱚ ᱠᱟᱛᱮ, ᱵᱮᱛᱚᱱ ᱮᱢ ᱠᱟᱛᱮ ᱫᱚᱦᱚ ᱦᱩᱭᱩᱜ ᱛᱟᱢᱟ᱾ ᱟᱢ ᱫᱚ ᱠᱷᱮᱞᱮᱢ ᱤᱭᱟᱹ ᱠᱟᱫᱟ ᱥᱮ, ᱫᱚᱦᱚ ᱠᱟᱫᱟ᱾ ᱟᱫᱚ ᱞᱟᱹᱭᱫᱟ ᱱᱤᱛᱚᱜ ᱫᱚ ᱜᱤᱫᱽᱨᱟᱹ ᱫᱚ ᱵᱟᱠᱚ ᱧᱟᱢᱚᱜᱼᱟ᱾ ᱛᱟᱦᱞᱮ ᱵᱟᱠᱚ ᱧᱟᱢᱚᱜ ᱠᱷᱟᱱ, ᱛᱟᱦᱞᱮ ᱤᱧᱤᱧ ᱞᱟᱹᱭᱫᱟ ᱪᱮᱫ ᱦᱩᱭᱩᱜᱼᱟ? ᱟᱫᱚ ᱵᱟᱭ ᱞᱟᱹᱭ ᱞᱮᱫ ᱡᱮ ᱛᱮᱦᱮᱧ ᱫᱚ ᱵᱟᱝ ᱦᱩᱭᱩᱜ ᱠᱟᱱ ᱛᱟᱢᱟ, ᱱᱤᱭᱟᱹ ᱛᱟᱹᱨᱤᱠᱷ ᱨᱮ ᱦᱩᱭᱩᱜ ᱛᱟᱢᱟ ᱥᱮ ᱦᱟᱱᱟ ᱛᱟᱹᱨᱤᱠᱷ ᱨᱮ ᱦᱩᱭᱩᱜ ᱛᱟᱢᱟ, ᱱᱚᱣᱟ ᱫᱚ ᱵᱟᱭ ᱞᱟᱹᱭ ᱦᱚᱪᱚ ᱞᱮᱫᱟᱭ᱾ ᱱᱚᱣᱟ ᱠᱟᱛᱷᱟ ᱫᱚ ᱩᱪᱷᱟᱹᱱ ᱜᱮ ᱵᱟᱹᱱᱩᱜᱼᱟ᱾ ᱛᱟᱦᱞᱮ ᱤᱧᱤᱧ ᱞᱟᱹᱭ ᱠᱮᱫᱟ ᱡᱮ ᱛᱟᱦᱞᱮ ᱤᱧ ᱫᱚ ᱥᱟᱢᱟᱱ ᱠᱚᱧ ᱟᱹᱜᱩ ᱟᱠᱟᱫ ᱫᱚ ᱯᱩᱡᱟᱹ ᱞᱟᱹᱜᱤᱫ ᱛᱮ, ᱵᱚᱸᱜᱟ ᱢᱟᱧ ᱟᱥᱟ ᱟᱠᱟᱫ ᱠᱚᱣᱟ, ᱦᱟᱸᱰᱮ ᱯᱩᱡᱟᱹ ᱯᱟᱥᱟ ᱯᱮᱭᱟᱹᱧ, ᱦᱟᱸᱰᱮᱧ ᱮᱢᱟ ᱯᱮᱭᱟ᱾ ᱛᱟᱦᱞᱮ ᱤᱧ ᱫᱚ ᱱᱚᱰᱮ ᱯᱩᱡᱟᱹ ᱯᱟᱥᱟ ᱠᱟᱛᱮ ᱤᱧ ᱨᱩᱣᱟᱹᱲᱟ᱾ ᱤᱧ ᱫᱚ ᱵᱚᱸᱜᱟ ᱛᱚ ᱯᱮᱨᱮᱡ ᱦᱩᱭᱩᱜ ᱛᱤᱧᱟ, ᱟᱥᱟ ᱟᱠᱟᱫ ᱠᱚᱣᱟᱧ, ᱠᱚᱭᱚᱜ ᱟᱠᱟᱫ ᱛᱤᱧᱟ ᱠᱚ, ᱤᱧ ᱫᱚ ᱱᱚᱰᱮ ᱜᱮ ᱯᱩᱡᱟᱹ ᱯᱟᱥᱟ ᱠᱟᱛᱮ ᱤᱧ ᱨᱩᱣᱟᱹᱲᱟ, ᱱᱚᱣᱟ ᱡᱤᱱᱤᱥ ᱫᱚ ᱵᱟᱹᱧ ᱤᱫᱤ ᱨᱩᱣᱟᱹᱲᱟ᱾ ᱫᱤᱭᱮ ᱚᱸᱰᱮ ᱯᱩᱡᱟᱹ ᱯᱟᱥᱟᱧ ᱟᱨᱟᱢᱵᱚ ᱠᱮᱫᱟ᱾ ᱯᱩᱡᱟᱹ ᱯᱟᱥᱟᱧ ᱟᱨᱟᱢᱵᱚ ᱠᱮᱫ ᱠᱷᱟᱱ ᱤᱧᱟᱹᱜ ᱵᱷᱚᱨᱚᱱ ᱦᱮᱡ ᱮᱱᱟ᱾ ᱛᱟᱦᱞᱮ ᱵᱷᱚᱨᱚᱱ ᱦᱮᱡ ᱮᱱ ᱠᱷᱟᱱ ᱟᱡ ᱫᱚ ᱪᱮᱫᱟᱜ ᱟᱲᱟᱜᱤᱧᱟᱭ? ᱟᱡ ᱤᱧᱟᱹᱜ ᱠᱟᱹᱢᱤ ᱜᱮ ᱵᱟᱝ ᱦᱩᱭ ᱠᱟᱱᱟ, ᱟᱡ ᱟᱲᱟᱜᱤᱧᱟᱭ ᱪᱮᱫᱟᱜ? ᱱᱚᱣᱟ ᱜᱮ ᱫᱤᱥᱚᱢ ᱦᱚᱲ ᱚᱱᱟ ᱵᱤᱪᱟᱹᱨ ᱯᱮ ᱡᱮ ᱤᱧᱟᱹᱜ ᱠᱟᱹᱢᱤ ᱜᱮ ᱵᱟᱝ ᱦᱩᱭ ᱠᱟᱱᱟ, ᱠᱟᱹᱢᱤ ᱜᱮ ᱵᱟᱭ ᱫᱮᱠᱷᱟᱣ ᱠᱟᱫᱟ, ᱟᱬᱜᱚ ᱜᱮ ᱵᱟᱭ ᱟᱬᱜᱚ ᱠᱟᱹᱫᱤᱧᱟ ᱚᱱᱟ ᱯᱷᱤᱞᱰ ᱨᱮ, ᱟᱡ ᱟᱲᱟᱜᱤᱧᱟᱭ ᱪᱮᱫᱟᱜ? ᱟᱨ ᱤᱧ ᱴᱷᱮᱱ ᱯᱟᱨᱢᱤᱥᱚᱱᱮ ᱦᱟᱛᱟᱣ ᱠᱟᱫᱟ ᱡᱮᱧ ᱟᱲᱟᱜ ᱢᱮᱭᱟ ᱢᱮᱱᱛᱮ? ᱢᱟᱱᱮ ᱥᱳᱥᱟᱞ ᱢᱤᱰᱤᱭᱟ ᱨᱮ ᱟᱲᱟᱜ ᱟᱠᱟᱫ ᱫᱚ, ᱚᱱᱟᱴᱟᱜ ᱠᱟᱛᱷᱟᱢ ᱞᱟᱹᱭ ᱮᱫᱟ? ᱦᱳᱭ, ᱦᱳᱭ, ᱦᱳᱭ᱾ ᱤᱧ ᱫᱚ ᱟᱲᱟᱜ ᱨᱮᱱᱟᱜ ᱞᱟᱹᱠᱛᱤ ᱫᱚ ᱵᱟᱝ ᱛᱟᱦᱮᱸ ᱠᱟᱱ ᱛᱟᱭᱟ ᱟᱡ ᱫᱚ᱾ ᱤᱧ ᱢᱟᱱᱮ ᱠᱷᱮᱞᱟ ᱨᱮ ᱵᱟᱭ ᱟᱬᱜᱚ ᱟᱠᱟᱫᱤᱧᱟ᱾ ᱥᱮ ᱤᱧ ᱫᱚ ᱠᱷᱮᱞᱟ ᱨᱮ ᱵᱟᱹᱧ ᱟᱬᱜᱚ ᱟᱠᱟᱱᱟ᱾ ᱢᱟ ᱫᱤᱥᱚᱢ ᱦᱚᱲ ᱠᱚ ᱱᱚᱣᱟ ᱠᱚ ᱞᱟᱹᱭ ᱢᱟ ᱡᱮ ᱱᱚᱣᱟ ᱵᱷᱟᱜᱮ ᱠᱟᱹᱢᱤ ᱠᱮᱫᱟ ᱨᱚᱵᱤᱱ? ᱨᱚᱵᱤᱱ ᱦᱮᱢᱵᱨᱚᱢ ᱵᱷᱟᱜᱮ ᱠᱟᱹᱢᱤ ᱠᱮᱫᱟᱭ ᱥᱮ ᱵᱟᱹᱲᱤᱡ ᱠᱟᱹᱢᱤ ᱠᱮᱫᱟᱭ? ᱢᱤᱫᱴᱟᱝ ᱠᱩᱲᱤ ᱦᱚᱯᱚᱱᱮ ᱟᱲᱟᱜ ᱠᱮᱫᱮ ᱫᱚᱭ ᱵᱤᱱᱟᱹ ᱯᱟᱨᱢᱤᱥᱚᱱ ᱛᱮ᱾ ᱤᱧᱟᱹᱜ ᱢᱟ ᱠᱟᱹᱢᱤ ᱜᱮ ᱵᱟᱝ ᱦᱩᱭ ᱟᱠᱟᱱᱟ᱾ ᱦᱟᱨᱟᱣ ᱮᱱᱟᱹᱧ ᱥᱮᱧ ᱡᱤᱛᱟᱹᱣ ᱮᱱᱟ, ᱱᱚᱣᱟ ᱜᱮ ᱵᱟᱭ ᱫᱮᱠᱷᱟᱣ ᱫᱟᱲᱮᱭᱟᱫᱟ, ᱟᱲᱟᱜ ᱠᱤᱫᱤᱧᱟ ᱪᱮᱫᱟᱜ? ᱥᱮ ᱥᱟᱶᱛᱟ ᱮᱵᱷᱮᱱ ᱜᱮ ᱞᱟᱦᱟ ᱫᱚ ᱪᱟᱞᱟᱣ ᱛᱚᱨᱟ ᱫᱚ ᱮᱵᱷᱮᱱᱮ ᱛᱟᱦᱮᱸ ᱠᱟᱱᱛᱮ ᱮᱰᱵᱷᱮᱴᱟᱭᱤᱡᱽ ᱠᱮᱫᱟᱭ ᱡᱮ ᱪᱚᱢᱯᱟ ᱴᱩᱰᱩ ᱩᱫᱩᱜᱟᱭ ᱵᱚᱸᱜᱟ ᱫᱟᱲᱮ, ᱟᱨ ᱛᱟᱭᱚᱢ ᱛᱮᱫᱚᱭ ᱡᱟᱹᱯᱤᱫ ᱠᱮᱫᱟᱭ᱾ ᱥᱮ ᱡᱟᱹᱯᱤᱫ ᱠᱟᱛᱮ ᱱᱚᱣᱟ ᱫᱚᱭ ᱠᱩᱠᱢᱩ ᱧᱟᱢ ᱠᱮᱫᱟᱭ ᱡᱮ ᱪᱚᱢᱯᱟ ᱫᱚᱭ ᱦᱟᱨᱟᱣ ᱟᱠᱟᱱᱟᱭ, ᱚᱱᱟ ᱛᱮᱠᱤᱱ ᱟᱲᱟᱜ ᱠᱮᱫ᱾ ᱱᱚᱣᱟ ᱫᱚ ᱠᱩᱠᱢᱩ ᱠᱟᱛᱷᱟ ᱛᱟᱹᱠᱤᱱ ᱥᱮ ᱥᱟᱹᱨᱤ ᱠᱟᱛᱷᱟ ᱛᱟᱹᱠᱤᱱ? ᱤᱧ ᱫᱚ ᱱᱚᱣᱟᱧ ᱧᱟᱢ ᱠᱟᱱᱟ᱾ ᱟᱪᱪᱷᱟ ᱫᱤᱫᱤ, ᱤᱧ ᱞᱟᱹᱭᱫᱟᱹᱧ, ᱮᱱᱠᱷᱟᱱ ᱟᱲᱟᱜ ᱨᱮᱱᱟᱜ ᱛᱟᱭᱚᱢ ᱨᱮ ᱪᱮᱫ ᱨᱤᱡᱮᱱ ᱛᱟᱦᱮᱸ ᱠᱚᱜᱼᱟ, ᱡᱟᱦᱟᱸ ᱢᱟᱱᱮᱢ ᱞᱟᱹᱭᱫᱟᱢ ᱡᱮ ᱟᱲᱟᱜ ᱠᱮᱫ ᱢᱮᱭᱟ ᱠᱤᱱ, ᱵᱟᱝ, ᱟᱢ ᱡᱟᱦᱟᱸ ᱠᱷᱟᱹᱛᱤᱨ ᱠᱤᱱ ᱤᱫᱤ ᱞᱮᱫ ᱢᱮᱭᱟ ᱚᱱᱟ ᱵᱟᱝ ᱫᱮᱠᱷᱟᱣ ᱦᱚᱪᱚ ᱠᱟᱛᱮᱫ ᱜᱮ? ᱚᱱᱟ ᱜᱮᱛᱚ ᱤᱧ ᱫᱚ ᱵᱩᱡᱷᱟᱹᱣ ᱛᱮ ᱵᱟᱹᱧ ᱧᱟᱢ ᱮᱫᱟ ᱡᱮ ᱤᱧ ᱫᱚ ᱵᱟᱝ ᱫᱮᱠᱷᱟᱣ ᱦᱚᱪᱚ ᱠᱟᱛᱮ, ᱵᱟᱝ ᱠᱟᱹᱢᱤ ᱨᱮ ᱟᱬᱜᱚ ᱠᱟᱛᱮ ᱤᱧ ᱪᱮᱫᱟᱜ ᱠᱤᱱ ᱟᱲᱟᱜ ᱠᱤᱫᱤᱧᱟ, ᱪᱮᱫᱟᱜ ᱠᱤᱱ ᱵᱷᱟᱭᱨᱟᱞ ᱠᱤᱫᱤᱧᱟ ᱟᱨ ᱪᱮᱫᱟᱜ ᱠᱟᱞᱤ ᱠᱤᱱ ᱡᱚᱫ ᱟᱹᱫᱤᱧᱟ? ᱟᱹᱠᱤᱱ ᱥᱟᱶ ᱫᱚ ᱤᱧ ᱫᱚ ᱪᱮᱫ ᱫᱩᱥᱢᱚᱱ ᱛᱟᱦᱮᱸ ᱠᱟᱱ ᱛᱤᱧᱟᱹ ᱠᱤ? ᱮᱠᱵᱟᱨᱮ᱾ ᱟᱡ ᱡᱮᱢᱚᱱ, ᱟᱡ ᱨᱚᱵᱤᱱ ᱦᱮᱢᱵᱨᱚᱢ ᱡᱮᱢᱚᱱ ᱟᱡ ᱮ ᱞᱟᱹᱭ ᱦᱚᱪᱚᱭᱮᱫᱟ ᱡᱮ ᱤᱧ ᱥᱟᱹᱨᱤ ᱠᱟᱛᱷᱟᱧ ᱟᱹᱜᱩᱭᱟ, ᱟᱨ ᱤᱧ ᱦᱚᱸ ᱥᱟᱹᱨᱤ ᱠᱟᱛᱷᱟ ᱟᱹᱜᱩ ᱞᱟᱹᱜᱤᱫ ᱜᱤᱧ ᱚᱸᱰᱮ ᱫᱚᱧ ᱡᱚᱯᱲᱟᱣ ᱛᱟᱦᱮᱸ ᱠᱟᱱᱟ ᱥᱮ ᱥᱮᱴᱮᱨ ᱨᱤᱧ ᱛᱟᱦᱮᱸ ᱠᱟᱱᱟ᱾ ᱤᱧ ᱪᱮᱫ ᱫᱩᱥᱢᱚᱱᱤᱧ ᱠᱟᱹᱢᱤ ᱞᱮᱫᱟ ᱱᱩᱠᱤᱱᱟᱜ? ᱮᱠᱟᱞ, ᱵᱩᱡᱷᱟᱹᱣᱮᱱ ᱜᱮᱭᱟ᱾ ᱮᱱᱛᱮ ᱠᱷᱟᱱ ᱦᱟᱸᱜ ᱡᱟᱦᱟᱸ ᱞᱮᱠᱟ ᱱᱚᱰᱮ ᱟᱢ ᱵᱟᱠᱚ ᱫᱮᱠᱷᱟᱣ ᱦᱚᱪᱚᱣᱟᱜ ᱢᱮᱭᱟ, ᱪᱮᱫ ᱮᱢ ᱩᱭᱦᱟᱹᱨ ᱮᱫᱟ? ᱪᱮᱫᱟᱜ ᱵᱟᱠᱚ ᱫᱮᱠᱷᱟᱣ ᱦᱚᱪᱚᱣᱟᱜ ᱢᱮᱭᱟ? ᱚᱱᱟ ᱛᱚ ᱱᱟᱜ ᱠᱷᱟᱱ ᱢᱚᱱᱮ ᱨᱮᱫᱚ ᱵᱟᱵᱚᱱ ᱩᱰᱩᱝ ᱫᱟᱲᱮᱭᱟᱜᱼᱟ᱾ ᱢᱚᱱᱮ ᱨᱮᱫᱚ ᱵᱟᱵᱚᱱ ᱩᱰᱩᱝ ᱵᱚᱞᱚ ᱫᱟᱲᱮᱭᱟᱜᱼᱟ᱾ ᱟᱹᱠᱤᱱᱟᱜ ᱢᱤᱢᱤᱫ ᱨᱮᱭᱟᱜ ᱦᱚᱲᱟᱜ ᱢᱚᱱᱮ ᱯᱟᱞᱴᱟᱜᱼᱟ, ᱠᱤᱱᱛᱩ ᱟᱹᱠᱤᱱᱟᱜ ᱢᱚᱱᱮ ᱪᱮᱫ ᱮ ᱞᱟᱹᱭ ᱦᱚᱪᱚ ᱟᱠᱟᱫᱼᱟ, ᱱᱚᱣᱟ ᱫᱚ ᱚᱠᱚᱭ ᱦᱚᱸ ᱵᱟᱵᱚᱱ ᱵᱟᱲᱟᱭᱟ᱾ ᱤᱧ ᱚᱯᱚᱢᱟᱱ ᱨᱮᱱᱟᱜ ᱥᱮ ᱪᱮᱫ ᱨᱮᱱᱟᱜ, ᱵᱟᱠᱷᱟᱱ ᱮᱲᱮ ᱠᱟᱛᱷᱟ ᱛᱮᱫᱚ ᱵᱟᱹᱠᱤᱱ ᱵᱷᱟᱭᱨᱟᱞ ᱠᱤᱧᱟ ᱥᱮ᱾ ᱱᱚᱣᱟ ᱫᱚ ᱧᱮᱞᱚᱜ ᱠᱟᱱᱟ ᱛᱚ, ᱮᱲᱮ ᱠᱟᱛᱷᱟ ᱛᱮᱠᱤᱱ ᱵᱷᱟᱭᱨᱟᱞ ᱟᱠᱟᱫᱤᱧᱟ᱾ ᱫᱤᱥᱚᱢ ᱦᱚᱲ ᱮᱲᱮ ᱠᱟᱛᱷᱟ ᱛᱮᱠᱤᱱ ᱵᱩᱡᱷᱟᱹᱣᱮᱫ ᱠᱚᱣᱟ᱾ ᱮᱠᱵᱟᱨ, ᱮᱠᱵᱟᱨ᱾ ᱱᱚᱣᱟ ᱫᱚ ᱫᱤᱥᱚᱢ ᱦᱚᱲ ᱮᱲᱮ ᱠᱟᱛᱷᱟ ᱛᱮᱠᱤᱱ ᱵᱩᱡᱷᱟᱹᱣᱮᱫ ᱠᱚᱣᱟ, ᱟᱨ ᱮᱲᱮ ᱠᱟᱛᱷᱟ ᱠᱤᱱ ᱥᱟᱹᱨᱤ ᱦᱚᱪᱚᱭᱮᱫᱟ᱾ ᱮᱱᱠᱷᱟᱱ ᱱᱤᱛᱚᱜ ᱡᱩᱫᱤ ᱟᱨᱦᱚᱸ ᱡᱟᱦᱟᱸ ᱛᱤᱥ ᱠᱚ ᱱᱮᱣᱛᱟ ᱢᱮᱭᱟ, ᱮᱱᱠᱷᱟᱱ ᱮᱢ ᱥᱮᱴᱮᱨᱚᱜᱼᱟ ᱥᱮ ᱵᱟᱝᱟ? ᱵᱟᱝᱟ, ᱤᱧ ᱫᱚ ᱢᱤᱫ ᱫᱷᱟᱣ ᱱᱮᱣᱛᱟ ᱠᱟᱛᱮ ᱟᱭᱟᱜ ᱚᱲᱟᱜ ᱠᱷᱚᱱᱤᱧ ᱨᱩᱣᱟᱹᱲ ᱦᱮᱡ ᱟᱠᱟᱱᱟ᱾ ᱤᱧ ᱫᱚ ᱵᱟᱹᱧ ᱪᱟᱞᱟᱜᱼᱟ, ᱟᱡ ᱮ ᱦᱤᱡᱩᱜ ᱢᱟᱭ ᱤᱧᱟᱝ ᱵᱚᱸᱜᱟ ᱛᱷᱟᱱ᱾ ᱤᱧ ᱠᱩᱲᱤ ᱦᱚᱯᱚᱱ ᱦᱩᱭᱟᱛᱮ ᱤᱧ ᱨᱩᱵᱤᱱᱟᱜ ᱠᱟᱛᱷᱟᱧ ᱫᱚᱦᱚ ᱟᱠᱟᱫᱟ, ᱟᱡ ᱠᱚᱲᱟ ᱦᱚᱯᱚᱱ ᱦᱩᱭᱟᱛᱮ ᱟᱭᱟᱜ ᱠᱟᱛᱷᱟ, ᱤᱧᱟᱝ ᱠᱟᱛᱷᱟ ᱟᱡ ᱦᱤᱛᱚᱜ ᱮ ᱫᱚᱦᱚᱭ ᱢᱟᱭ᱾ ᱤᱧ ᱠᱩᱲᱤ ᱦᱚᱯᱚᱱ ᱦᱩᱭᱟᱛᱮᱧ ᱪᱟᱞᱟᱣ ᱠᱟᱱᱟ, ᱟᱭᱟᱜ ᱠᱟᱛᱷᱟᱧ ᱫᱚᱦᱚ ᱞᱮᱫᱟ᱾ ᱟᱡ ᱠᱚᱲᱟ ᱦᱚᱯᱚᱱ ᱦᱩᱭᱟᱛᱮ ᱤᱧᱟᱝ ᱠᱟᱛᱷᱟ ᱪᱮᱫᱟᱜ ᱵᱟᱭ ᱫᱚᱦᱚᱭᱟ? ᱱᱤᱛᱚᱝ ᱤᱧ ᱢᱤᱫ ᱪᱟᱞᱟᱣ ᱟᱫᱮ ᱛᱟᱦᱮᱸᱫ ᱤᱧ, ᱵᱟᱝ ᱪᱟᱞᱟᱣ ᱫᱚ ᱵᱟᱝ, ᱤᱧ ᱫᱚ ᱯᱟᱹᱪ ᱦᱚᱸ ᱵᱟᱹᱧ ᱯᱟᱹᱪ ᱟᱠᱟᱱᱟ, ᱟᱨ ᱚᱸᱰᱮ ᱞᱟᱹᱭ ᱦᱚᱸ ᱵᱟᱹᱧ ᱞᱟᱹᱭ ᱟᱠᱟᱫᱟ ᱡᱮ ᱵᱟᱹᱧ ᱫᱮᱠᱷᱟᱣᱟ ᱢᱮᱱᱛᱮ᱾ ᱟᱡ ᱪᱮᱫᱟᱜ ᱨᱩᱣᱟᱹᱲ ᱠᱤᱫᱤᱧᱟᱭ? ᱤᱧ ᱜᱮ ᱠᱚᱥᱴᱚ ᱠᱟᱛᱮᱧ ᱪᱟᱞᱟᱣ ᱮᱱᱟ ᱟᱭᱟᱜ ᱠᱟᱛᱷᱟ ᱫᱚᱦᱚ ᱞᱮᱠᱟᱛᱮ᱾ ᱤᱧᱟᱝ ᱠᱟᱛᱷᱟ ᱪᱮᱫᱟᱜ ᱵᱟᱭ ᱫᱚᱦᱚ ᱫᱟᱲᱮᱭᱟᱫᱟ ᱩᱱ? ᱢᱟ ᱫᱤᱥᱚᱢ ᱦᱚᱲ ᱠᱚ ᱱᱤᱛᱚᱜ ᱞᱟᱹᱭ ᱯᱮ ᱡᱮ ᱥᱟᱹᱨᱤᱜᱮ ᱤᱧ ᱠᱟᱛᱷᱟ ᱵᱟᱹᱧ ᱫᱚᱦᱚ ᱟᱠᱟᱫ ᱛᱟᱭᱟ ᱢᱮᱱᱛᱮ᱾ ᱮᱠᱟᱞ, ᱮᱱᱠᱷᱟᱱ ᱟᱡ ᱡᱩᱫᱤ ᱟᱢᱟᱜ ᱡᱟᱭᱜᱟ ᱨᱮ ᱪᱟᱞᱟᱜ ᱟᱭ, ᱛᱟᱦᱚᱞᱮ ᱟᱢ ᱛᱟᱦᱚᱞᱮ ᱵᱚᱸᱜᱟ ᱫᱟᱲᱮ ᱫᱮᱠᱷᱟᱣ ᱞᱟᱹᱜᱤᱫ ᱛᱮᱢ ᱨᱮᱵᱮᱱ ᱜᱮᱭᱟ? ᱦᱮᱸ, ᱵᱚᱸᱜᱟ ᱫᱟᱲᱮᱧ ᱫᱮᱠᱷᱟᱣᱟᱭᱟ᱾ ᱡᱟᱦᱟᱸ ᱠᱟᱛᱷᱟ ᱛᱟᱦᱮᱸ ᱠᱟᱱᱟ, ᱚᱱᱟ ᱫᱟᱲᱮ ᱜᱤᱧ ᱫᱮᱠᱷᱟᱣᱟᱭᱟ᱾ ᱚᱱᱟ ᱠᱷᱚᱱ ᱮᱴᱟᱜᱟᱜ ᱫᱚ ᱵᱟᱹᱧ ᱫᱮᱠᱷᱟᱣ ᱫᱟᱲᱮᱭᱟᱜᱼᱟ ᱛᱚ᱾ ᱡᱟᱦᱟᱸ ᱠᱟᱛᱷᱟ ᱢᱮᱱᱟᱜᱼᱟ, ᱚᱱᱟ ᱠᱟᱛᱷᱟᱧ ᱫᱚᱦᱚᱭᱟ, ᱚᱱᱟ ᱠᱷᱚᱱ ᱮᱴᱟᱜᱟᱜ ᱫᱚ ᱠᱟᱛᱷᱟ ᱫᱚ ᱵᱟᱹᱧ ᱫᱚᱦᱚᱭᱟ᱾ ᱟᱡ ᱦᱤᱡᱩᱜ ᱞᱟᱜᱟᱣᱟᱭᱟ, ᱠᱤᱱᱛᱩ ᱟᱡ ᱮ ᱦᱤᱡᱩᱜ ᱟᱭ, ᱠᱤᱱᱛᱩ ᱤᱧ ᱥᱟᱡᱮᱭᱟ, ᱡᱚᱛᱚᱧ ᱛᱚᱨᱤᱪᱚᱭᱟ ᱟᱡ ᱴᱷᱮᱱ ᱠᱮᱢᱤᱠᱮᱞ ᱢᱮᱱᱟᱜᱼᱟ ᱥᱮ ᱵᱟᱹᱱᱩᱜᱼᱟ, ᱛᱟᱨᱯᱚᱨᱮ ᱤᱧ ᱚᱱᱟ ᱠᱟᱹᱢᱤ ᱨᱤᱧ ᱟᱬᱜᱚᱱᱟ᱾ ᱡᱩᱫᱤ ᱠᱮᱢᱤᱠᱮᱞ ᱢᱮᱱᱟᱜᱼᱟ, ᱛᱟᱦᱚᱞᱮ ᱵᱚᱸᱜᱟ ᱫᱟᱲᱮ ᱫᱚ ᱵᱟᱹᱧ ᱫᱮᱠᱷᱟᱣᱟᱭᱟ, ᱩᱱ ᱫᱚ ᱪᱚᱢᱯᱟᱣᱟᱜ ᱫᱟᱲᱮ ᱫᱮᱠᱷᱟᱣᱟᱭ᱾ ᱠᱟᱹᱴᱤᱡ ᱮᱢ ᱠᱞᱤᱭᱟᱨ ᱠᱮᱭᱟ? ᱠᱞᱤᱭᱟᱨ ᱢᱟᱱᱮ ᱱᱚᱣᱟ ᱫᱩᱧ ᱞᱟᱹᱭ ᱦᱚᱪᱚᱭᱮᱫᱟ, ᱢᱟᱱᱮ ᱟᱡ ᱡᱩᱫᱤ ᱦᱤᱡᱩᱜ ᱟᱭ ᱤᱧᱟᱹᱜ ᱛᱷᱟᱱ, ᱦᱮᱸ᱾ ᱟᱡ ᱞᱟᱦᱟᱧ ᱪᱮᱠᱮᱭᱟ ᱪᱮᱫ ᱢᱮᱱᱟᱜᱼᱟ ᱟᱭᱟᱜ ᱥᱚᱨᱤᱨ ᱨᱮ᱾ ᱡᱩᱫᱤ ᱠᱮᱢᱤᱠᱮᱞ ᱤᱧ ᱧᱟᱢᱟ, ᱦᱮᱸ, ᱵᱳᱭᱜᱟᱱᱤᱠ ᱦᱚᱲ ᱫᱚ ᱠᱮᱢᱤᱠᱮᱞ ᱛᱟᱦᱮᱱ ᱛᱟᱠᱚᱣᱟ᱾ ᱡᱩᱫᱤ ᱠᱮᱢᱤᱠᱮᱞ ᱤᱧ ᱧᱟᱢᱟ, ᱠᱤᱱᱛᱩ ᱵᱚᱸᱜᱟ ᱫᱟᱲᱮ ᱫᱚ ᱵᱟᱹᱧ ᱫᱮᱠᱷᱟᱣᱟ, ᱩᱱ ᱫᱚ ᱪᱚᱢᱯᱟᱣᱟᱜ ᱫᱟᱲᱮ ᱫᱮᱠᱷᱟᱣᱟᱭ᱾ ᱢᱟᱱᱮ ᱪᱚᱢᱯᱟᱣᱟᱜ ᱫᱟᱲᱮ ᱢᱟᱱᱮ ᱩᱱ ᱫᱚ ᱤᱧ ᱫᱚ ᱯᱟᱜᱽᱞᱟ ᱜᱟᱲᱚ ᱛᱮᱜᱤᱧ ᱫᱟᱞ ᱥᱟᱢᱵᱟᱣᱮᱭᱟ᱾ ᱩᱱᱤ ᱫᱚ ᱯᱟᱜᱽᱞᱟ ᱠᱟᱱᱟᱭ ᱡᱮ ᱦᱟᱹᱱᱤ ᱪᱷᱚᱵᱚᱞᱮᱭᱟ, ᱱᱩᱭ ᱪᱷᱚᱵᱚᱞᱮᱭᱟ? ᱯᱟᱜᱽᱞᱟ ᱠᱟᱱᱟ ᱠᱤ? ᱵᱟᱠᱷᱟᱱ ᱤᱧ ᱪᱮᱫ ᱤᱧ ᱢᱮᱱ ᱛᱟᱭᱟ? ᱤᱧ ᱟᱹᱣᱲᱟᱹ ᱛᱟᱹᱣᱲᱟᱹ ᱵᱷᱟᱭᱨᱟᱞ ᱠᱤᱫᱤᱧᱟ ᱮᱲᱮ ᱠᱟᱛᱷᱟ ᱛᱮ᱾ ᱩᱱᱤ ᱠᱤ ᱯᱟᱜᱽᱞᱟ ᱠᱟᱱᱟᱭ? ᱴᱷᱤᱠ, ᱮᱱᱠᱷᱟᱱ ᱵᱩᱡᱷᱟᱹᱣ ᱮᱱᱟ᱾ ᱨᱚᱵᱤᱱ ᱦᱮᱢᱵᱨᱚᱢ ᱴᱷᱮᱱ ᱦᱚᱸ ᱱᱚᱣᱟ ᱜᱮ ᱢᱮᱥᱮᱡᱽ ᱛᱟᱦᱮᱱᱟ, ᱟᱢ ᱡᱟᱦᱟᱸ ᱞᱮᱠᱟ ᱢᱟᱱᱮ ᱠᱟᱹᱢᱤ ᱵᱟᱝ ᱦᱩᱭ ᱠᱟᱛᱮᱫ ᱟᱢᱮ ᱵᱷᱟᱭᱨᱟᱞ ᱠᱮᱫ ᱢᱮᱭᱟ, ᱱᱚᱣᱟ ᱫᱚ ᱥᱟᱹᱨᱤᱜᱮ ᱟᱡᱟᱜ ᱦᱚᱸ ᱩᱭᱦᱟᱹᱨ ᱞᱟᱹᱠᱛᱤ ᱛᱟᱦᱮᱸ ᱠᱟᱱᱟ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱛᱩᱞᱩᱡ ᱠᱟᱹᱢᱤ ᱵᱟᱝ ᱦᱩᱭ ᱠᱟᱱᱟ, ᱵᱷᱟᱭᱨᱟᱞ ᱠᱤᱫᱤᱧᱟᱭ ᱪᱮᱫᱟᱜ? ᱤᱧ ᱫᱚ ᱮᱲᱮ ᱠᱟᱛᱷᱟ ᱛᱮ ᱵᱷᱟᱭᱨᱟᱞ ᱠᱤᱫᱤᱧᱟ ᱪᱮᱫᱟᱜ? ᱨᱚᱵᱤᱱ ᱦᱮᱢᱵᱨᱚᱢᱟᱜ ᱠᱤ ᱱᱚᱣᱟ ᱵᱷᱟᱜᱮ ᱠᱟᱹᱢᱤ ᱦᱩᱭ ᱞᱮᱱ ᱛᱟᱭᱟ? ᱟᱭᱟᱜ ᱫᱚ ᱥᱚᱱᱢᱟᱱᱮ ᱧᱮᱞ ᱠᱮᱫ ᱛᱟᱭᱟᱭ, ᱟᱨ ᱤᱧ ᱫᱚ ᱢᱤᱫᱴᱟᱝ ᱠᱩᱲᱤ ᱦᱚᱯᱚᱱ ᱠᱟᱹᱱᱟᱹᱧ, ᱤᱧᱟᱜ ᱥᱚᱱᱢᱟᱱ ᱫᱚ ᱠᱤ ᱵᱟᱭ ᱧᱮᱞ ᱞᱮᱫᱟᱭ? ᱥᱮ ᱟᱭᱟᱜ ᱜᱮ ᱦᱚᱲᱢᱚ ᱡᱤᱣᱤ ᱛᱟᱭ, ᱨᱚᱵᱤᱱ ᱦᱮᱢᱵᱨᱚᱢᱟᱜ ᱜᱮ ᱦᱚᱲᱢᱚ ᱡᱤᱣᱤ ᱛᱟᱭ ᱥᱚᱱᱢᱟᱱ ᱫᱚ ᱢᱮᱱᱟᱜ ᱛᱟᱭᱟ, ᱥᱮ ᱪᱚᱢᱯᱟᱣᱟᱜ ᱫᱚ ᱥᱚᱱᱢᱟᱱ ᱫᱚ ᱵᱟᱹᱱᱩᱜ ᱛᱟᱭᱟ, ᱦᱚᱲᱢᱚ ᱡᱤᱣᱤ ᱵᱟᱹᱱᱩᱜ ᱛᱟᱭᱟ? ᱱᱚᱣᱟ ᱟᱵᱚ ᱫᱤᱥᱚᱢ ᱦᱚᱲ ᱪᱮᱫ ᱵᱚᱱ ᱞᱟᱹᱭᱟ? ᱮᱠᱟᱞ ᱫᱤᱫᱤ, ᱵᱩᱡᱷᱟᱹᱣᱮᱱ ᱜᱮᱭᱟ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱛᱩᱞᱩᱡ ᱪᱮᱫ ᱢᱮᱥᱮᱡᱽ ᱟᱨ ᱨᱚᱵᱤᱱ ᱦᱮᱢᱵᱨᱚᱢ ᱛᱩᱞᱩᱡ ᱪᱮᱫ ᱢᱮᱥᱮᱡᱽ ᱮᱢ ᱥᱟᱢᱟᱝᱟ, ᱪᱮᱫ ᱫᱤᱥᱚᱢ ᱦᱚᱲ ᱠᱚ ᱢᱮᱥᱮᱡᱽ ᱮᱢ ᱮᱢᱟ ᱠᱚᱣᱟ? ᱤᱧ ᱪᱮᱫ ᱢᱮᱥᱮᱡᱽ ᱤᱧ ᱥᱟᱢᱟᱝ ᱮᱫᱟ, ᱱᱚᱣᱟ ᱜᱤᱧ ᱥᱟᱢᱟᱝ ᱮᱫᱟ ᱡᱮ ᱤᱧ ᱠᱟᱛᱷᱟᱧ ᱮᱢ ᱟᱠᱟᱫᱟ, ᱠᱟᱛᱷᱟᱧ ᱫᱚᱦᱚᱭᱟ, ᱠᱤᱱᱛᱩ ᱟᱭᱟᱜ ᱚᱲᱟᱜ ᱠᱷᱚᱱ ᱫᱚᱧ ᱨᱩᱣᱟᱹᱲ ᱟᱠᱟᱱᱟ᱾ ᱤᱧ ᱱᱤᱛᱚᱜ ᱤᱧᱟᱹᱜ ᱚᱲᱟᱜ ᱟᱡ ᱦᱤᱡᱩᱜ ᱞᱟᱜᱟᱣᱟᱭᱟ᱾ ᱤᱧ ᱫᱚ ᱫᱟᱭᱤᱛᱛᱚ ᱫᱚ, ᱨᱟᱥᱛᱟ ᱨᱮᱱᱟᱜ ᱫᱟᱭᱤᱛᱛᱚ ᱫᱚ ᱵᱟᱹᱧ ᱦᱟᱛᱟᱣᱟ, ᱤᱧᱟᱹᱜ ᱟᱹᱛᱩ ᱨᱮᱱᱟᱜ ᱫᱟᱭᱤᱛᱛᱚ ᱤᱧᱤᱧ ᱦᱟᱛᱟᱣᱟ᱾ ᱪᱮᱫᱟᱜ ᱥᱮ ᱤᱧ ᱡᱚᱠᱷᱚᱱᱤᱧ ᱪᱟᱞᱟᱣ ᱞᱮᱱᱟ, ᱤᱧᱟᱹᱜ ᱫᱟᱭᱤᱛᱛᱚ ᱵᱟᱭ ᱦᱟᱛᱟᱣ ᱟᱠᱟᱫᱟᱭ, ᱟᱭᱟᱜ ᱟᱹᱛᱩ ᱨᱮᱜᱮ ᱦᱟᱛᱟᱣ ᱟᱠᱟᱫᱟᱭ᱾ ᱦᱟᱛᱟᱣ ᱢᱟᱱᱮ ᱫᱟᱭᱤᱛᱛᱚ ᱦᱟᱛᱟᱣ ᱠᱟᱛᱮ ᱨᱮᱦᱚᱸ ᱛᱚ ᱤᱧ ᱫᱚ ᱮᱲᱮ ᱠᱟᱛᱷᱟ ᱛᱮ ᱯᱷᱟᱥᱟᱣ ᱟᱠᱟᱫᱤᱧᱟ᱾ ᱤᱧ ᱫᱚ ᱨᱟᱥᱛᱟ ᱜᱷᱟᱴ ᱨᱮᱱᱟᱜ ᱫᱟᱭᱤᱛᱛᱚ ᱫᱚ ᱵᱟᱹᱧ ᱦᱟᱛᱟᱣ ᱛᱟᱭᱟ, ᱤᱧᱟᱹᱜ ᱟᱹᱛᱩ ᱨᱮᱱᱟᱜ ᱫᱟᱭᱤᱛᱛᱚᱧ ᱦᱟᱛᱟᱣ ᱛᱟᱭᱟ᱾ ᱟᱨ ᱤᱧᱟᱹᱜ ᱵᱚᱸᱜᱟ ᱛᱷᱟᱨ ᱨᱮ ᱟᱡ ᱵᱚᱸᱜᱟ ᱫᱟᱲᱮᱧ ᱫᱮᱠᱷᱟᱣᱟᱭᱟ᱾ ᱪᱚᱞᱚ, ᱟᱭᱢᱟ ᱥᱟᱨᱦᱟᱣ᱾ ᱫᱤᱥᱚᱢ ᱦᱚᱲ ᱠᱚ ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱦᱟᱯᱮᱱ ᱫᱟᱨᱟᱢ ᱨᱮ ᱡᱟᱦᱟᱸ ᱞᱮᱠᱟᱱᱟᱜ ᱜᱮ ᱟᱯᱰᱮᱴ ᱦᱤᱡᱩᱜᱼᱟ, ᱱᱤᱦᱟᱹᱛ ᱤᱧ ᱵᱟᱲᱟᱭ ᱦᱚᱪᱚ ᱵᱚᱱᱟ᱾ ᱫᱤᱫᱤ ᱡᱚᱦᱟᱨ, ᱟᱭᱢᱟ ᱥᱟᱨᱦᱟᱣ, ᱩᱱᱟᱹᱜ ᱜᱷᱟᱹᱲᱤᱡ ᱚᱠᱛᱚᱢ ᱮᱢ ᱠᱮᱫᱟ, ᱟᱢᱟᱜ ᱠᱟᱛᱷᱟᱢ ᱥᱟᱢᱟᱝ ᱠᱮᱫᱟ᱾ ᱡᱚᱦᱟᱨ ᱜᱮ ᱵᱚᱭᱦᱟ ᱠᱚ, ᱢᱤᱥᱤ ᱠᱚ, ᱡᱚᱦᱟᱨ ᱜᱮ᱾